ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱛᱮᱦᱮᱧ ᱟᱨ ᱢᱤᱫᱴᱟᱝ ᱢᱳᱴᱤᱵᱷᱮᱥᱚᱱᱟᱞ ᱵᱷᱤᱰᱤᱭᱳ ᱟᱹᱜᱩ ᱠᱟᱛᱮᱧ ᱦᱮᱡ ᱟᱠᱟᱱ ᱛᱟᱵᱚᱱᱟ ᱟᱯᱮ ᱠᱚ ᱥᱟᱢᱟᱝ ᱨᱮ᱾ ᱟᱨ ᱛᱮᱦᱮᱧ ᱢᱟᱱᱮ ᱱᱚᱝᱠᱟᱱᱟᱜ ᱠᱟᱛᱷᱟ ᱤᱫᱤᱭᱟᱛᱮᱧ ᱠᱟᱛᱷᱟᱜ ᱞᱟᱹᱜᱤᱫ, ᱡᱟᱦᱟᱸ ᱠᱤ ᱟᱵᱚᱨᱮᱱ ᱡᱩᱣᱟᱹᱱ ᱠᱚ ᱟᱹᱰᱤ ᱡᱳᱨ ᱜᱮ ᱚᱱᱟ ᱥᱤᱪᱩᱭᱮᱥᱚᱱ ᱤᱫᱤᱭᱟᱛᱮ ᱫᱚᱠᱚ ᱪᱟᱞᱟᱜ ᱟᱠᱚ᱾ ᱠᱷᱟᱥ ᱠᱚᱨᱮ ᱡᱟᱦᱟᱸᱭ ᱱᱟᱦᱟᱜ ᱢᱤᱫᱴᱟᱝ ᱵᱟᱠᱚ ᱞᱟᱹᱭᱟ ᱠᱚ ᱥᱮ, ᱞᱟᱭᱤᱯᱷ ᱨᱮ ᱢᱤᱫᱴᱟᱝ ᱥᱴᱟᱱᱰ ᱦᱟᱛᱟᱣ ᱥᱟᱱᱟ ᱠᱚᱣᱟ, ᱱᱤᱡᱮᱨ ᱡᱟᱸᱜᱟ ᱛᱮ ᱛᱤᱸᱜᱩ ᱥᱟᱱᱟ ᱠᱚᱣᱟ, ᱚᱱᱠᱟᱱ ᱡᱩᱣᱟᱹᱱ ᱠᱚ ᱛᱟᱵᱚᱱ ᱦᱟᱸᱜ, ᱩᱱᱠᱩ ᱠᱚᱫᱚ ᱟᱹᱰᱤ ᱡᱳᱨ ᱱᱚᱣᱟ ᱯᱨᱚᱵᱞᱮᱢ ᱠᱚᱫᱚ ᱠᱚ ᱯᱷᱮᱥ ᱟᱠᱚ᱾ ᱛᱚ ᱡᱷᱚᱛᱚ ᱦᱚᱲᱟᱜ ᱞᱟᱭᱤᱯᱷ ᱨᱮᱜᱮ ᱢᱤᱢᱤᱫ ᱡᱚᱠᱷᱟ ᱱᱚᱝᱠᱟᱱ ᱥᱤᱪᱩᱭᱮᱥᱚᱱ ᱦᱤᱡᱩᱜᱼᱟ, ᱡᱚᱠᱷᱚᱱ ᱠᱤ ᱱᱤᱡᱮᱨ ᱪᱮᱛᱟᱱ ᱠᱷᱚᱱᱟᱜ, ᱱᱤᱡᱮᱨ ᱵᱷᱟᱜᱽᱭᱚ ᱪᱮᱛᱟᱱ ᱠᱷᱚᱱᱟᱜ, ᱱᱤᱡᱮᱨ ᱡᱤᱵᱚᱱ ᱪᱮᱛᱟᱱ ᱠᱷᱚᱱᱟᱜ ᱯᱩᱨᱟᱹ ᱵᱷᱚᱨᱥᱟ ᱜᱮ ᱩᱴᱷᱟᱹᱣ ᱩᱛᱟᱹᱨᱚᱜᱼᱟ᱾ ᱟᱨ ᱠᱤ ᱞᱟᱭᱤᱯᱷ ᱨᱮᱦᱚᱸ ᱤᱧ ᱥᱟᱞᱟᱜ ᱵᱮᱥ ᱦᱩᱭ ᱫᱟᱲᱮᱭᱟᱜᱼᱟ, ᱤᱧ ᱦᱚᱸ ᱨᱟᱹᱥᱠᱟᱹ ᱨᱤᱧ ᱛᱟᱦᱮᱸ ᱫᱟᱲᱮᱭᱟᱜᱼᱟ, ᱚᱱᱠᱟᱱ ᱟᱥᱟ ᱠᱚᱦᱚᱸ ᱢᱟᱱᱮ ᱢᱚᱥᱚᱫ ᱪᱟᱵᱟᱜᱼᱟ᱾ ᱛᱚ ᱡᱚᱠᱷᱚᱱ ᱜᱮ ᱟᱵᱚ ᱞᱟᱭᱤᱯᱷ ᱨᱮ ᱢᱟᱱᱮ ᱟᱹᱰᱤ ᱡᱚᱠᱷᱟ ᱯᱷᱮᱞᱩᱭᱟᱨ ᱨᱮᱱᱟᱜ, ᱢᱟᱱᱮ ᱞᱟᱜᱟᱛᱟᱨ ᱯᱷᱮᱞᱩᱭᱟᱨ ᱜᱮᱵᱚᱱ ᱥᱟᱢᱱᱟᱭᱟ, ᱩᱱᱟᱹᱜ ᱥᱚᱢᱚᱭ ᱫᱚ ᱟᱵᱚᱣᱟᱜ ᱢᱟᱱᱮ ᱡᱟᱦᱟᱸ ᱢᱚᱱᱮ ᱛᱟᱵᱚᱱ ᱚᱸᱰᱮ ᱯᱩᱨᱟᱹ ᱢᱟᱱᱮ ᱠᱷᱚᱫᱟ ᱩᱛᱟᱹᱨᱚᱜᱼᱟ ᱠᱤ ᱟᱢ ᱫᱚ ᱞᱟᱭᱤᱯᱷ ᱨᱮ ᱪᱮᱫ ᱦᱚᱸ ᱵᱟᱢ ᱪᱤᱠᱟᱹ ᱫᱟᱲᱮᱭᱟᱜᱼᱟ, ᱟᱢ ᱫᱚ ᱯᱷᱮᱞᱩᱭᱟᱨ ᱜᱮ ᱯᱷᱮᱞᱩᱭᱟᱨᱚᱜᱼᱟ, ᱰᱮᱞᱤ ᱜᱮ ᱯᱷᱮᱞᱩᱭᱟᱨᱚᱜ ᱟᱢ, ᱟᱢ ᱫᱟᱨᱟᱭ ᱛᱮᱫᱚ ᱪᱮᱫ ᱦᱚᱸ ᱵᱟᱭ ᱪᱤᱠᱟᱹᱜᱼᱟ᱾ ᱟᱨ ᱚᱱᱟ ᱥᱟᱶᱛᱮ ᱟᱵᱚᱨᱮᱱ ᱟᱥᱮ ᱯᱟᱥᱮ ᱦᱚᱲ ᱠᱚᱦᱚᱸ ᱟᱵᱚ ᱰᱤᱢᱳᱴᱤᱵᱷᱮᱴ ᱞᱟᱹᱜᱤᱫ ᱯᱩᱨᱟᱹ ᱨᱮᱰᱤ ᱨᱮᱜᱮ ᱠᱚ ᱛᱟᱦᱮᱱᱟᱠᱚ᱾ ᱞᱟᱭᱤᱯᱷ ᱨᱮ ᱱᱤᱱᱟᱹᱜ ᱩᱭᱦᱟᱹᱨ ᱠᱟᱜ ᱯᱮ ᱠᱤ ᱟᱯᱮ ᱫᱚ ᱱᱤᱡᱮ ᱠᱮ ᱱᱤᱡᱮ ᱛᱮᱜᱮ ᱯᱮ ᱢᱳᱴᱤᱵᱷᱮᱴ ᱫᱟᱲᱮᱭᱟᱜᱼᱟ᱾ ᱤᱱᱟᱹ ᱵᱟᱫᱮ ᱟᱯᱮ ᱟᱥᱮ ᱯᱟᱥᱮ ᱨᱮᱱ ᱦᱚᱲ ᱫᱚ ᱟᱯᱮ ᱰᱤᱢᱳᱴᱤᱵᱷᱮᱴ ᱞᱟᱹᱜᱤᱫ ᱯᱩᱨᱟᱹ ᱨᱮᱰᱤ ᱨᱮᱠᱚ ᱛᱟᱦᱮᱱᱟᱠᱚ᱾ ᱢᱮᱱᱠᱷᱟᱱ ᱡᱩᱫᱤ ᱟᱯᱮ ᱯᱮ ᱥᱟᱠᱥᱮᱥᱚᱜᱼᱟ, ᱩᱱᱠᱩ ᱦᱚᱲ ᱜᱮ ᱟᱯᱮ ᱞᱟᱹᱜᱤᱫ ᱛᱮ, ᱛᱷᱟᱭᱚ ᱞᱟᱹᱜᱤᱫ ᱛᱮ, ᱟᱯᱮ ᱥᱟᱨᱦᱟᱣ ᱞᱟᱹᱜᱤᱫ ᱛᱮ ᱢᱟᱲᱟᱝ ᱨᱮᱠᱚ ᱥᱮᱴᱮᱨᱚᱜᱼᱟ᱾ ᱛᱚ ᱪᱚᱞᱚ ᱵᱚᱱ ᱠᱟᱛᱷᱟ ᱞᱮᱱᱜᱮ, ᱡᱤᱵᱚᱱ ᱨᱮ ᱡᱩᱫᱤ ᱱᱤᱡᱮᱨ ᱵᱷᱟᱜᱽᱭᱚ ᱪᱮᱛᱟᱱ ᱠᱷᱚᱱᱟᱜ, ᱱᱤᱡᱮᱨ ᱢᱟᱱᱮ ᱯᱚᱨᱤᱥᱨᱚᱢ ᱪᱮᱛᱟᱱ ᱠᱷᱚᱱᱟᱜ, ᱱᱤᱡᱮᱨ ᱡᱤᱵᱚᱱ ᱪᱮᱛᱟᱱ ᱠᱷᱚᱱᱟᱜ, ᱵᱚᱸᱜᱟ ᱵᱩᱨᱩ ᱪᱮᱛᱟᱱ ᱠᱷᱚᱱᱟᱜ ᱡᱩᱫᱤ ᱵᱷᱚᱨᱥᱟ ᱩᱴᱷᱟᱹᱣ ᱩᱛᱟᱹᱨ ᱟᱠᱟᱱ ᱛᱟᱯᱮᱭᱟ, ᱤᱱᱟᱹᱠᱷᱟᱱ ᱤᱱᱠᱟᱹ ᱢᱤᱫ ᱵᱟᱨ ᱠᱟᱛᱷᱟ, ᱤᱧ ᱦᱚᱸᱛᱚ ᱱᱟᱦᱟᱜ ᱟᱯᱮ ᱠᱚ ᱞᱮᱠᱟᱜᱮ ᱱᱟᱦᱟᱜ ᱥᱴᱨᱚᱜᱚᱞᱚᱨ ᱠᱟᱱ ᱜᱤᱭᱟᱹᱧ, ᱤᱧᱟᱹᱜ ᱞᱟᱭᱤᱯᱷ ᱦᱚᱸ ᱪᱟᱹᱞᱩ ᱟᱠᱟᱱ ᱜᱮᱭᱟ᱾ ᱟᱨ ᱩᱱᱟᱹᱜ ᱵᱚᱭᱚᱥᱠᱚ ᱦᱚᱲ ᱦᱚᱸᱧ ᱵᱟᱝ ᱠᱟᱱᱟ ᱠᱤ ᱞᱟᱭᱤᱯᱷ ᱨᱮᱱᱟᱜ ᱡᱷᱚᱛᱚ, ᱢᱟᱱᱮ ᱵᱟᱠᱚ ᱞᱟᱹᱭᱟ ᱥᱮ, ᱯᱟᱲᱦᱟᱣ ᱤᱧ ᱯᱩᱨᱟᱹᱣ ᱜᱚᱫ ᱟᱠᱟᱫᱼᱟ᱾ ᱛᱚ ᱤᱧ ᱦᱚᱸ ᱟᱯᱮ ᱠᱚ ᱞᱮᱠᱟ ᱜᱮ ᱱᱟᱦᱟᱜ ᱱᱤᱛᱚᱜ ᱫᱷᱟᱹᱵᱤᱡ ᱦᱚᱸ ᱪᱟᱹᱞᱩ ᱟᱠᱟᱱ ᱛᱤᱧ ᱜᱮᱭᱟ ᱞᱟᱭᱤᱯᱷ ᱡᱟᱨᱱᱤ᱾ ᱟᱨ ᱱᱟᱥᱮ ᱱᱟᱥᱮ ᱥᱤᱠᱷᱱᱟᱹᱛ ᱧᱟᱢᱚᱜ ᱠᱟᱱᱟ, ᱪᱟᱸᱫᱳ ᱵᱚᱸᱜᱟ ᱡᱟᱦᱟᱸ ᱡᱟᱦᱟᱸ ᱵᱤ ᱥᱤᱪᱩᱭᱮᱥᱚᱱ ᱞᱟᱭᱤᱯᱷ ᱨᱮ ᱠᱨᱤᱭᱮᱴ ᱟᱵᱚᱱ ᱠᱟᱱᱟ, ᱚᱱᱟ ᱠᱚᱨᱮ ᱠᱷᱚᱱᱟᱜ ᱱᱟᱥᱮ ᱵᱚᱦᱚᱛ ᱵᱚᱱ ᱪᱮᱫᱚᱜ ᱠᱟᱱ ᱜᱮᱭᱟ᱾ ᱛᱚ ᱪᱚᱞᱚ ᱵᱚᱱ ᱠᱟᱛᱷᱟ ᱞᱮᱱᱜᱮ, ᱡᱩᱫᱤ ᱚᱠᱚᱭᱟᱜ ᱞᱟᱭᱤᱯᱷ ᱨᱮ ᱚᱱᱠᱟᱱ ᱥᱤᱪᱩᱭᱮᱥᱚᱱ ᱠᱚ ᱠᱨᱤᱭᱮᱴ ᱟᱠᱟᱱ ᱛᱟᱯᱮ ᱠᱷᱟᱱ ᱫᱚ ᱪᱮᱫ ᱯᱮ ᱪᱤᱠᱟᱹᱭᱟ? ᱟᱯᱮ ᱩᱭᱦᱟᱹᱨ ᱯᱮ ᱥᱮ ᱵᱚᱭᱦᱟ, ᱡᱩᱫᱤ ᱦᱩᱯᱴᱟᱹ ᱜᱮ ᱢᱤᱫ ᱡᱚᱠᱷᱟ ᱟᱯᱮᱭᱟᱜ ᱮᱠᱥᱤᱰᱮᱱᱴ ᱦᱩᱭᱱᱟ, ᱡᱟᱦᱟᱸ ᱥᱮᱱ ᱯᱮ ᱩᱰᱩᱠ ᱟᱠᱟᱱᱟ ᱟᱨ ᱮᱠᱥᱤᱰᱮᱱᱴ ᱦᱩᱭᱮᱱ ᱛᱟᱯᱮᱭᱟ, ᱛᱚᱠᱷᱟᱱ ᱢᱟᱱᱮ ᱮᱠᱥᱤᱰᱮᱱᱴ ᱦᱩᱭ ᱠᱟᱛᱮ ᱯᱮ, ᱠᱤᱱᱛᱩ ᱟᱯᱮ ᱵᱮᱦᱚᱥ ᱫᱚ ᱵᱟᱯᱮ ᱵᱮᱦᱚᱥ ᱩᱛᱟᱹᱨ ᱟᱠᱟᱱᱟ᱾ ᱟᱯᱮᱭᱟᱜ ᱦᱚᱥ ᱫᱚ ᱢᱮᱱᱟᱜ ᱛᱟᱯᱮᱭᱟ, ᱢᱮᱱᱠᱷᱟᱱ ᱟᱯᱮ ᱟᱹᱰᱤ ᱡᱳᱨ ᱯᱮ ᱵᱟᱡᱟᱣ ᱟᱠᱟᱱᱟ ᱯᱮ, ᱠᱷᱟᱸᱰᱭᱟ ᱠᱷᱟᱵᱽᱨᱟ ᱟᱠᱟᱱᱟ ᱯᱮ, ᱡᱟᱸᱜᱟ ᱛᱤ ᱠᱚ ᱨᱟᱹᱯᱩᱫ ᱟᱠᱟᱱ ᱛᱟᱯᱮᱭᱟ, ᱢᱟᱭᱟᱢ ᱠᱚ ᱡᱚᱨᱚᱜ ᱠᱟᱱ ᱛᱟᱯᱮᱭᱟ᱾ ᱛᱚ ᱟᱯᱮ ᱪᱮᱫ ᱯᱮ ᱪᱤᱠᱟᱹᱭᱟ? ᱡᱟᱦᱟᱸᱭ ᱟᱯᱮ ᱛᱟᱹᱠᱤᱡ ᱟᱠᱟᱫ ᱯᱮᱭᱟ, ᱩᱱᱤ ᱥᱟᱞᱟᱜ ᱢᱟᱲᱟᱝ ᱯᱮ ᱠᱷᱟᱹᱯᱟᱹᱨᱤᱭᱟᱹᱜᱼᱟ, ᱥᱮ ᱱᱚᱣᱟ ᱯᱮ ᱩᱭᱦᱟᱹᱨᱟ ᱠᱤ ᱚᱲᱟᱜ ᱠᱷᱚᱱᱟᱜ ᱠᱟᱹᱡ ᱛᱟᱭᱚᱢ ᱧᱚᱜ ᱤᱧ ᱩᱰᱩᱠ ᱞᱮᱱᱠᱷᱟᱱ ᱵᱮᱥ ᱠᱚᱜᱼᱟ, ᱟᱨ ᱵᱟᱝᱠᱷᱟᱱ ᱠᱟᱹᱡ ᱤᱧ ᱢᱟᱲᱟᱝ ᱧᱚᱜ ᱤᱧ ᱤᱭᱟᱹ ᱞᱮᱠᱷᱟᱱ ᱤᱧ ᱯᱟᱨᱚᱢ ᱜᱚᱫ ᱠᱚᱣᱟ ᱦᱩᱱᱟᱹᱝ, ᱚᱱᱟ ᱯᱮ ᱩᱭᱦᱟᱹᱨᱟ? ᱥᱮ ᱱᱚᱣᱟ ᱯᱮ ᱩᱭᱦᱟᱹᱨᱟ ᱠᱤ ᱱᱚᱣᱟ ᱢᱟᱭᱟᱢ ᱪᱮᱫ ᱞᱮᱠᱟᱛᱮ ᱱᱤᱛᱚᱜ ᱤᱧ ᱛᱷᱤᱨᱟ ᱟᱨ ᱪᱮᱫ ᱞᱮᱠᱟᱛᱤᱧ ᱴᱨᱤᱴᱢᱮᱱᱴᱚᱜᱼᱟ, ᱩᱱᱠᱩ ᱟᱥᱮ ᱯᱟᱥᱮ ᱨᱮ ᱡᱟᱦᱟᱸ ᱦᱚᱲ ᱠᱚ ᱛᱟᱦᱮᱱᱟ ᱩᱱᱠᱩ ᱠᱚᱴᱷᱮᱱ ᱠᱷᱚᱱᱟᱜ ᱴᱨᱤᱴᱢᱮᱱᱴᱚᱜ ᱞᱟᱹᱜᱤᱫ ᱛᱮ, ᱦᱚᱥᱯᱤᱴᱟᱞ ᱥᱮᱴᱮᱨ ᱦᱚᱪᱚᱜ ᱞᱟᱹᱜᱤᱫ ᱛᱮ ᱨᱤᱠᱩᱭᱮᱥᱴ ᱠᱚᱣᱟ ᱯᱮ, ᱥᱮ ᱩᱱᱤ ᱦᱚᱲ ᱡᱟᱦᱟᱸᱭ ᱛᱟᱹᱠᱤᱡ ᱟᱠᱟᱫ ᱯᱮᱭᱟ ᱩᱱᱤ ᱥᱟᱞᱟᱜ ᱯᱮ ᱠᱷᱟᱹᱯᱟᱹᱨᱤᱜᱼᱟ? ᱛᱤᱥ ᱨᱮᱦᱚᱸ ᱟᱯᱮ ᱚᱱᱟ ᱫᱚ ᱵᱟᱯᱮ ᱠᱟᱹᱢᱤᱭᱟ ᱠᱤ ᱩᱱᱤ ᱦᱚᱲ ᱥᱟᱞᱟᱜ ᱢᱟᱲᱟᱝ ᱤᱧ ᱵᱮᱦᱮᱥ ᱵᱟᱡᱤ ᱞᱮᱜᱮ, ᱪᱮᱫᱟᱜ ᱮᱢ ᱛᱟᱹᱠᱤᱡ ᱠᱤᱫᱤᱧᱟ, ᱪᱮᱫᱟᱜ ᱮᱢ ᱤᱭᱟᱹ ᱠᱤᱫᱤᱧᱟ, ᱵᱟᱢ ᱧᱮᱞ ᱧᱟᱢ ᱫᱟᱲᱮᱭᱟᱫᱤᱧᱟ, ᱮᱢᱟᱱ ᱛᱮᱢᱟᱱ᱾ ᱢᱟᱲᱟᱝ ᱟᱯᱮ ᱱᱚᱣᱟ ᱯᱮ ᱪᱮᱥᱴᱟᱭᱟ ᱠᱤ ᱢᱟᱭᱟᱢ ᱪᱮᱫ ᱞᱮᱠᱟᱛᱮ ᱛᱷᱤᱨᱚᱜ ᱛᱤᱧᱟᱹ ᱟᱨ ᱪᱮᱫ ᱞᱮᱠᱟᱛᱮ ᱦᱚᱥᱯᱤᱴᱟᱞ ᱤᱧ ᱥᱮᱴᱮᱨᱚᱜ ᱛᱤᱧ ᱴᱨᱤᱴᱢᱮᱱᱴᱚᱜᱼᱟ, ᱦᱮᱸ ᱥᱮ ᱵᱟᱝᱟ? ᱛᱚ ᱧᱮᱞ ᱯᱮ, ᱚᱱᱟ ᱠᱷᱮᱛᱨᱚ ᱨᱮ ᱠᱷᱟᱱ ᱫᱚ ᱟᱵᱚᱣᱟᱜ ᱡᱷᱚᱛᱚ ᱫᱷᱮᱭᱟᱱ ᱛᱟᱵᱚᱱ ᱛᱟᱦᱮᱸᱭᱮᱱᱟ ᱚᱠᱟᱨᱮ? ᱱᱤᱡᱮᱨᱟᱜ ᱴᱨᱤᱴᱢᱮᱱᱴ ᱪᱮᱫ ᱞᱮᱠᱟᱛᱮ ᱦᱩᱭᱩᱜᱼᱟ, ᱪᱮᱫ ᱞᱮᱠᱟᱛᱮ ᱡᱤᱵᱚᱱ ᱵᱟᱧᱪᱟᱣ ᱦᱩᱭᱩᱜᱼᱟ᱾ ᱢᱮᱱᱠᱷᱟᱱ ᱡᱮᱛᱮ ᱵᱮᱲᱮ ᱞᱟᱭᱤᱯᱷ ᱨᱮ ᱱᱚᱜᱼᱚ ᱱᱚᱝᱠᱟᱱ ᱠᱟᱹᱴᱤᱡ ᱢᱟᱹᱴᱤᱡ ᱥᱤᱪᱩᱭᱮᱥᱚᱱ ᱠᱚ ᱦᱤᱡᱩᱜ ᱠᱟᱱ ᱛᱟᱵᱚᱱᱟ, ᱡᱟᱦᱟᱸ ᱠᱤ ᱯᱷᱤᱡᱤᱠᱟᱞᱤ ᱫᱚ ᱵᱟᱝᱟ, ᱟᱵᱚ ᱢᱮᱱᱴᱟᱞᱤ ᱰᱤᱥᱴᱟᱨᱵ ᱵᱚᱱᱟᱭ, ᱢᱮᱱᱴᱟᱞᱤ ᱟᱵᱚ ᱢᱟᱱᱮ ᱠᱷᱚᱛᱚ ᱵᱤᱠᱷᱚᱛ ᱵᱚᱱᱟᱭ, ᱟᱵᱚᱣᱟᱜ ᱢᱟᱱᱚᱥᱤᱠᱚ ᱥᱛᱷᱤᱛᱤ ᱛᱟᱵᱚᱱᱮ ᱠᱷᱟᱨᱟᱯᱟᱭ᱾ ᱚᱱᱟ ᱠᱷᱮᱛᱨᱚ ᱨᱮ ᱠᱷᱟᱱ ᱫᱚ ᱟᱵᱚ ᱫᱚ ᱪᱮᱫ ᱵᱚᱱ ᱪᱤᱠᱟᱹᱭᱟ? ᱫᱳᱥ ᱫᱩᱨᱜᱩᱱ ᱚᱱᱟ ᱵᱟᱪᱷᱟᱣ ᱵᱚᱱ ᱪᱷᱩᱴᱟᱹᱣ ᱠᱚᱜᱼᱟ ᱵᱚᱱ, ᱚᱱᱟ ᱨᱮᱱᱟᱜ ᱠᱟᱨᱚᱱ ᱯᱟᱸᱡᱟ ᱵᱚᱱ ᱪᱷᱩᱴᱟᱹᱣ ᱠᱚᱜᱼᱟ ᱵᱚᱱ, ᱪᱮᱫ ᱠᱷᱟᱹᱛᱤᱨ ᱤᱧ ᱥᱟᱞᱟᱜ ᱱᱚᱝᱠᱟ ᱦᱩᱭᱱᱟ, ᱢᱟᱱᱮ ᱤᱧ ᱥᱟᱞᱟᱜ ᱟᱹᱰᱤ ᱠᱷᱟᱨᱟᱯ ᱜᱮ ᱦᱩᱭᱱᱟ, ᱤᱧ ᱥᱟᱞᱟᱜ ᱱᱚᱝᱠᱟ ᱦᱩᱭᱩᱜ ᱨᱮᱱᱟᱜ ᱵᱟᱝ ᱛᱟᱦᱮᱸ ᱠᱟᱱᱟ, ᱩᱱᱤ ᱪᱤᱠᱟᱹᱛᱮ ᱤᱧ ᱥᱟᱞᱟᱜ ᱱᱚᱝᱠᱟᱭ ᱤᱭᱟᱹ ᱫᱟᱲᱮᱭᱟᱜᱼᱟ, ᱦᱮᱸ ᱥᱮ? ᱚᱱᱟ ᱠᱚᱵᱚᱱ ᱯᱟᱸᱡᱟᱭᱟ᱾ ᱛᱚ ᱤᱧᱟᱹᱜ ᱞᱟᱹᱭ ᱨᱮᱱᱟᱜ ᱠᱟᱛᱷᱟ ᱦᱩᱭᱩᱜ ᱠᱟᱱᱟ, ᱡᱟᱦᱟᱸ ᱦᱩᱭ ᱠᱟᱱᱟ, ᱦᱩᱭ ᱴᱷᱤᱠ ᱠᱟᱱᱟ, ᱚᱱᱟ ᱢᱟ ᱵᱚᱫᱚᱞ ᱵᱟᱵᱚ ᱫᱟᱲᱮᱭᱟᱜᱼᱟ᱾ ᱟᱨ ᱟᱵᱚ ᱪᱮᱫ ᱵᱚᱱ ᱪᱤᱠᱟᱹ ᱫᱟᱲᱮᱭᱟᱜᱼᱟ ᱠᱤ ᱢᱟᱲᱟᱝ ᱥᱮᱱ ᱪᱮᱫ ᱞᱮᱠᱟ ᱛᱮᱵᱚᱱ ᱞᱟᱦᱟᱜᱼᱟ, ᱚᱱᱟ ᱪᱮᱛᱟᱱ ᱨᱮ ᱫᱷᱮᱭᱟᱱ ᱮᱢ ᱞᱮᱠᱷᱟᱱ ᱢᱟᱲᱟᱝ ᱛᱮᱵᱚᱱ ᱞᱟᱦᱟ ᱫᱟᱲᱮᱭᱟᱜᱼᱟ ᱵᱚᱱ᱾ ᱟᱨ ᱢᱟᱱᱮ ᱡᱮᱛᱮ ᱵᱮᱲᱮ ᱜᱮ ᱟᱵᱚᱣᱟᱜ ᱞᱟᱭᱤᱯᱷ ᱨᱮ ᱡᱟᱦᱟᱱᱟᱜ ᱯᱨᱚᱵᱞᱮᱢ ᱦᱤᱡᱩᱜᱼᱟ, ᱩᱱᱟᱹᱜ ᱥᱚᱢᱚᱭ ᱫᱚ ᱩᱭᱦᱟᱹᱨ ᱯᱮ ᱠᱤ ᱪᱟᱸᱫᱳ ᱵᱚᱸᱜᱟ ᱦᱚᱭᱛᱳ ᱟᱵᱚ ᱢᱤᱫᱴᱟᱝ ᱢᱟᱲᱟᱝ ᱥᱮᱱ ᱨᱮ ᱢᱤᱫᱴᱟᱝ ᱥᱴᱨᱚᱝ ᱯᱟᱨᱥᱚᱱᱟᱞᱤᱴᱤ ᱞᱮᱠᱟᱛᱮ ᱵᱮᱱᱟᱣᱮᱫ ᱵᱚᱱᱟᱭ᱾ ᱢᱟᱲᱟᱝ ᱥᱮᱱ ᱨᱮ ᱟᱨᱦᱚᱸ ᱱᱚᱣᱟ ᱠᱷᱚᱱᱟᱜ ᱦᱚᱸ ᱢᱟᱨᱟᱝ ᱢᱟᱨᱟᱝᱟᱜ ᱯᱟᱞᱮᱱ ᱯᱨᱚᱵᱞᱮᱢ ᱠᱚ ᱢᱮᱱᱟᱜᱼᱟ, ᱚᱱᱟ ᱠᱚᱵᱚᱱ ᱯᱷᱮᱥ ᱫᱟᱲᱮᱭᱟᱜ ᱢᱟ᱾ ᱟᱨ ᱱᱚᱝᱠᱟᱱ ᱢᱤᱫᱴᱟᱝ ᱢᱟᱱᱮ ᱯᱟᱨᱥᱚᱱᱟᱞᱤᱴᱤ ᱵᱮᱱᱟᱣᱮᱫ ᱵᱚᱱᱟᱭ ᱟᱵᱚ, ᱟᱹᱰᱤ ᱛᱮᱫ ᱜᱮ ᱥᱴᱨᱚᱝ ᱩᱱᱤ ᱫᱚ, ᱦᱮᱸ ᱥᱮ? ᱟᱨ ᱪᱟᱸᱫᱚ ᱵᱚᱸᱜᱟ ᱫᱚ ᱢᱟᱱᱮ ᱮᱜᱮᱨ ᱟᱹᱲᱤᱥ ᱟᱛᱮ ᱪᱮᱫ ᱦᱚᱸ ᱛᱤᱥ ᱨᱮᱦᱚᱸ ᱞᱟᱵᱷ ᱦᱚᱸ ᱵᱟᱝ ᱦᱩᱭᱩᱜᱼᱟ᱾ ᱟᱢ ᱛᱤᱱᱟᱹᱜ ᱵᱷᱳᱨ ᱟᱢᱟᱜ ᱠᱚᱨᱢᱚ ᱵᱟᱢ ᱠᱚᱨᱟᱣ ᱟᱠᱟᱫᱼᱟ, ᱤᱱᱟᱹᱜ ᱵᱷᱳᱨ ᱫᱚ ᱟᱢ ᱛᱤᱥ ᱨᱮᱦᱚᱸ ᱥᱟᱠᱥᱮᱥ ᱫᱚ ᱵᱟᱢ ᱧᱟᱢᱟ᱾ ᱢᱤᱫ ᱡᱮᱠᱷᱟ, ᱵᱟᱨ ᱡᱮᱠᱷᱟ, ᱯᱮ ᱡᱮᱠᱷᱟ ᱫᱚᱢ ᱯᱷᱮᱞᱩᱭᱟᱨᱚᱜᱼᱟ, ᱠᱤᱱᱛᱩ ᱡᱩᱫᱤ ᱤᱱᱟᱹᱜ ᱨᱮᱜᱮ ᱟᱢ ᱪᱮᱥᱴᱟᱢ ᱵᱟᱹᱜᱤᱭᱟ, ᱤᱱᱟᱹ ᱠᱷᱟᱱ ᱫᱚ ᱞᱚᱥ ᱫᱚ ᱚᱠᱚᱭᱟᱜ ᱦᱩᱭᱩᱜᱼᱟ? ᱟᱢᱟᱜ ᱜᱮ ᱦᱩᱭᱩᱜᱼᱟ᱾ ᱛᱚ ᱟᱢ ᱡᱩᱫᱤ ᱯᱷᱮᱞᱩᱭᱟᱨ ᱯᱚᱨᱮ ᱦᱚᱸ ᱪᱮᱥᱴᱟ ᱟᱠᱟᱢ ᱛᱟᱦᱮᱱᱟ, ᱤᱱᱟᱹ ᱠᱷᱟᱱ ᱫᱚ ᱱᱤᱦᱟᱹᱛᱤ ᱥᱟᱠᱥᱮᱥ ᱫᱚᱢ ᱧᱟᱢ ᱜᱮᱭᱟ᱾ ᱛᱚ ᱛᱮᱦᱮᱧᱟᱜ ᱱᱚᱣᱟ ᱦᱩᱰᱤᱧ ᱴᱟᱭᱤᱢ ᱵᱷᱤᱛᱤᱨ ᱠᱷᱚᱱᱟᱜ ᱱᱤᱱᱟᱹᱜ ᱜᱮ ᱵᱷᱤᱰᱤᱭᱳᱧ ᱵᱮᱱᱟᱣᱮᱫ ᱛᱟᱵᱚᱱᱟ ᱱᱟᱦᱟᱜ, ᱟᱨᱦᱚᱸ ᱥᱚᱢᱚᱭ ᱧᱟᱢ ᱠᱟᱛᱮ ᱱᱚᱝᱠᱟ ᱜᱤᱧ ᱵᱮᱱᱟᱣ ᱛᱟᱵᱚᱱᱟ ᱢᱳᱴᱤᱵᱷᱮᱥᱚᱱᱟᱞ ᱵᱷᱤᱰᱤᱭᱳ ᱠᱚ᱾ ᱛᱚ ᱵᱟᱰᱟᱭ ᱜᱮᱭᱟ ᱯᱮ, ᱦᱟᱣᱩᱥ ᱣᱟᱭᱤᱯ ᱠᱚᱣᱟᱜ ᱢᱟ ᱦᱟᱱᱟ ᱱᱚᱣᱟ ᱠᱟᱹᱢᱤ ᱛᱟᱦᱮᱱᱟ ᱟᱨ ᱵᱷᱤᱰᱤᱭᱳ ᱵᱮᱱᱟᱣ ᱨᱮᱱᱟᱜ ᱴᱟᱭᱤᱢ ᱠᱚ ᱵᱟᱭ ᱧᱟᱢᱚᱜᱼᱟ, ᱯᱷᱤᱨ ᱵᱷᱤ ᱵᱮᱱᱟᱣᱮᱫ ᱛᱟᱵᱚᱱ ᱜᱤᱭᱟᱹᱧ ᱟᱨ ᱟᱥᱟᱭᱮᱫ ᱟᱹᱧ ᱟᱯᱮ ᱠᱚᱦᱚᱸ ᱥᱟᱯᱳᱨᱴ ᱯᱮ ᱮᱢᱚᱜᱼᱟ ᱢᱮᱱᱛᱮ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱛᱟᱵᱚᱱᱟ᱾ ᱥᱟᱱᱟᱢ ᱠᱚᱜᱮ ᱥᱟᱹᱜᱩᱱ ᱡᱚᱦᱟᱨ᱾